ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱮᱫ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱟᱹᱞᱤᱧ ᱥᱟᱶᱨᱮ ᱢᱤᱫ ᱫᱤᱫᱤ ᱢᱮᱱᱟᱜ ᱠᱤᱱᱟ, ᱥᱚᱢᱟᱡᱽ ᱥᱮᱵᱤ ᱠᱟᱱᱟ ᱠᱤᱱ, ᱚᱱᱟ ᱥᱟᱶᱛᱮ ᱢᱩᱠᱷᱤᱭᱟᱹ ᱦᱚᱸ ᱠᱟᱱᱟ ᱠᱤᱱ᱾ ᱱᱩᱠᱤᱱ ᱵᱟᱨ ᱠᱟᱛᱷᱟ ᱱᱩᱠᱤᱱᱟᱜ ᱵᱚᱱ ᱟᱸᱡᱚᱢᱟ, 30 ᱡᱩᱱ ᱤᱫᱤ ᱠᱟᱛᱮ ᱪᱮᱫ ᱠᱤᱱ ᱞᱟᱹᱭᱟ, ᱟᱨ ᱚᱱᱟ ᱥᱟᱶᱛᱮ 9 ᱟᱜᱚᱥᱴ ᱟᱹᱫᱤᱵᱟᱹᱥᱤ ᱫᱤᱵᱚᱥ ᱤᱫᱤ ᱠᱟᱛᱮ ᱪᱮᱫ ᱵᱟᱨ ᱠᱟᱛᱷᱟ ᱠᱤᱱ ᱢᱮᱱᱟ᱾ ᱛᱮᱦᱮᱧ ᱱᱩᱠᱩᱣᱟᱜ ᱜᱟᱞᱢᱟᱨᱟᱣ ᱦᱩᱭᱱᱟ, ᱚᱱᱟᱜᱮ ᱱᱩᱠᱤᱱ ᱵᱟᱨ ᱠᱟᱛᱷᱟ ᱞᱤᱧ ᱠᱩᱞᱤ ᱧᱚᱜ ᱠᱤᱱᱟ᱾ ᱢᱟᱥᱮ ᱫᱤ, ᱟᱹᱵᱤᱱᱟᱜ ᱩᱯᱨᱩᱢ ᱢᱟᱲᱟᱝ ᱮᱢ ᱵᱤᱱ᱾ ᱦᱮᱸ, ᱟᱹᱞᱤᱧ ᱫᱚ ᱢᱩᱠᱷᱤᱭᱟᱹ ᱯᱟᱱᱥᱟᱨᱤ ᱦᱟᱸᱥᱫᱟ, ᱯᱚᱱᱱᱟᱯᱟᱱᱤ ᱯᱚᱧᱪᱟᱭᱮᱛ, ᱟᱨ ᱯᱨᱚᱠᱷᱚᱸᱰ ᱞᱮᱵᱮᱞ ᱨᱮᱱ ᱢᱩᱠᱷᱤᱭᱟᱹ ᱦᱚᱸ ᱚᱫᱽᱫᱷᱚᱠᱥ ᱠᱟᱱᱟᱞᱤᱧ᱾ ᱛᱮᱦᱮᱧ ᱟᱞᱮ ᱱᱚᱣᱟ ᱥᱟᱨᱱᱟ ᱥᱚᱢᱤᱛᱤ ᱯᱟᱦᱴᱟ ᱠᱷᱚᱱᱟᱜ ᱢᱤᱫ ᱫᱤᱱ ᱞᱟᱜᱟᱱ ᱵᱳᱭᱴᱷᱚᱠ ᱞᱮ ᱫᱚᱦᱚ ᱞᱮᱫᱼᱟ᱾ ᱟᱨ ᱱᱚᱣᱟ ᱵᱳᱭᱴᱷᱚᱠ ᱨᱮ ᱱᱚᱣᱟ ᱟᱞᱮ ᱞᱮ ᱴᱷᱟᱲᱚ ᱜᱚᱴᱟ ᱠᱮᱫᱼᱟ ᱡᱮ ᱛᱮᱦᱮᱧ ᱠᱷᱚᱱᱟᱜ ᱟᱵᱚ ᱱᱚᱣᱟ ᱥᱟᱨᱱᱟ ᱥᱚᱢᱤᱛᱤ ᱴᱤᱢ ᱡᱟᱦᱟᱸ ᱛᱟᱵᱚᱱ ᱨᱟᱹᱯᱩᱫ ᱞᱮᱱᱟ ᱠᱳᱨᱳᱱᱟ ᱠᱟᱞ ᱨᱮ, ᱱᱤᱛᱚᱜ ᱚᱱᱟ ᱵᱚᱱ ᱵᱮᱨᱮᱫ ᱨᱩᱣᱟᱹᱲᱟ᱾ ᱚᱱᱟ ᱛᱟᱭᱚᱢ ᱱᱤᱛᱚᱜ ᱱᱟᱦᱟᱜ 30 ᱛᱟᱹᱨᱤᱠᱷ ᱡᱟᱦᱟᱸ ᱥᱤᱫᱩ ᱠᱟᱹᱱᱦᱩ ᱦᱩᱞ ᱢᱟᱦᱟ ᱵᱟᱠᱷᱨᱟ ᱛᱮ ᱜᱟᱞᱢᱟᱨᱟᱣ ᱜᱚᱴᱟ ᱠᱮᱫᱼᱟ ᱞᱮ᱾ ᱤᱱᱟᱹ ᱦᱤᱞᱳᱜᱟᱜ ᱵᱚᱸᱜᱟ ᱵᱩᱨᱩ ᱡᱟᱦᱟᱸ ᱞᱮᱠᱟ ᱡᱟᱣ ᱥᱮᱨᱢᱟ ᱠᱷᱚᱱ ᱜᱮ ᱵᱚᱸᱜᱟ ᱟᱹᱜᱩ ᱟᱠᱟᱱᱟ, ᱥᱤᱫᱩ ᱠᱟᱹᱱᱦᱩᱣᱟᱜ ᱯᱷᱳᱴᱳ ᱨᱮ ᱢᱟᱞᱟ ᱟᱨᱟᱣ, ᱥᱟᱶᱛᱮ ᱜᱤᱫᱽᱨᱟᱹ ᱠᱚ ᱡᱟᱦᱟᱸ ᱜᱮ ᱦᱟᱸᱜ ᱯᱟᱹᱴᱷᱩᱣᱟᱹ ᱠᱚᱲᱟ ᱠᱩᱲᱤ ᱠᱚᱠᱚ ᱥᱮᱴᱮᱨᱚᱜᱼᱟ, ᱩᱱᱠᱩ ᱠᱚ ᱥᱟᱶᱛᱮ ᱯᱨᱚᱵᱷᱟᱛ ᱯᱷᱮᱨᱤ, ᱥᱟᱶᱛᱮ ᱟᱞᱮᱭᱟᱜ ᱥᱟᱨᱱᱟ ᱥᱚᱢᱤᱛᱤ ᱯᱟᱦᱴᱟ ᱥᱮᱱ ᱠᱷᱚᱱᱟᱜ ᱦᱚᱸ ᱟᱭᱢᱟ ᱠᱟᱹᱢᱤ ᱦᱚᱨᱟ ᱛᱟᱦᱮᱱᱟ, ᱚᱱᱟ ᱠᱚ ᱡᱚᱛᱚ ᱠᱚᱛᱮ ᱜᱮᱞᱮ ᱥᱟᱯᱲᱟᱣᱟ᱾ ᱤᱱᱟᱹ ᱛᱟᱭᱚᱢ 9 ᱟᱜᱚᱥᱴ ᱵᱟᱠᱷᱨᱟ ᱡᱟᱦᱟᱱᱟᱜ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱛᱤᱱᱟᱹᱜ ᱜᱮ ᱟᱵᱚ ᱱᱚᱣᱟ ᱮᱞᱟᱠᱟ ᱨᱮ ᱟᱹᱫᱤᱵᱟᱹᱥᱤ, ᱩᱱᱠᱩ ᱡᱷᱚᱛᱚ ᱮᱠᱚᱛᱟ ᱦᱩᱭᱩᱜᱼᱟ᱾ ᱟᱨ ᱟᱹᱫᱤᱵᱟᱹᱥᱤ ᱫᱤᱵᱚᱥ ᱱᱚᱝᱠᱟ ᱢᱟᱱᱟᱣ ᱦᱩᱭᱩᱜᱼᱟ, ᱡᱮᱢᱚᱱ ᱡᱟᱦᱟᱸ ᱡᱟᱦᱟᱸ ᱨᱮᱜᱮ ᱠᱚ ᱛᱟᱦᱮᱱ ᱟᱵᱚᱨᱮᱱ ᱵᱷᱟᱨᱚᱛ ᱡᱟᱠᱟᱛ ᱟᱹᱫᱤᱵᱟᱹᱥᱤ ᱡᱷᱚᱛᱚ ᱠᱚ ᱮᱵᱷᱮᱱᱚᱜ ᱢᱟ, ᱱᱚᱣᱟ ᱠᱚ ᱧᱮᱞ ᱠᱟᱛᱮ ᱪᱮᱸᱜᱷᱟᱜ ᱢᱟᱠᱚ, ᱡᱩᱢᱤᱫᱚᱜ ᱢᱟᱠᱚ᱾ ᱟᱨ ᱟᱹᱫᱤᱵᱟᱹᱥᱤᱭᱟᱜ ᱡᱟᱦᱟᱸ ᱢᱟᱞᱚᱴᱚᱜ ᱠᱟᱱ ᱞᱟᱭᱼᱞᱟᱠᱪᱟᱨ, ᱟᱹᱨᱤᱪᱟᱹᱞᱤ, ᱚᱱᱟ ᱵᱟᱧᱪᱟᱣ ᱫᱚᱦᱚ ᱞᱟᱜᱟᱱ ᱟᱹᱫᱤᱵᱟᱹᱥᱤ ᱟᱞᱮ ᱡᱩᱢᱤᱫᱚᱜ ᱞᱟᱜᱟᱱ ᱴᱷᱟᱲᱚ ᱜᱚᱴᱟ ᱦᱩᱭᱮᱱᱟ᱾ ᱟᱞᱮ ᱢᱤᱫ ᱫᱤᱱ ᱦᱤᱞᱳᱜ ᱡᱟᱦᱟᱸ ᱞᱟᱹᱲᱦᱟᱹᱭ ᱦᱩᱭ ᱞᱮᱱᱟ ᱥᱮᱫᱟᱭ ᱦᱟᱯᱲᱟᱢ ᱠᱚ, ᱥᱤᱫᱩ ᱠᱟᱹᱱᱦᱩ, ᱵᱤᱨᱥᱟᱹ ᱛᱤᱞᱠᱟᱹ, ᱯᱷᱩᱞᱳ ᱡᱷᱟᱱᱚ, ᱪᱟᱸᱫᱽ ᱵᱷᱟᱭᱨᱳ, ᱡᱟᱦᱟᱸ ᱞᱮᱠᱟ ᱠᱚ ᱞᱟᱹᱲᱦᱟᱹᱭ ᱠᱟᱛᱮ ᱫᱤᱥᱚᱢ ᱠᱚ ᱵᱟᱧᱪᱟᱣ ᱫᱚᱦᱚ ᱞᱮᱫᱼᱟ, ᱵᱤᱨ ᱵᱩᱨᱩ ᱢᱟᱜ ᱯᱷᱟᱨᱪᱟ ᱠᱟᱛᱮ ᱫᱤᱥᱚᱢ ᱠᱚ ᱵᱮᱱᱟᱣ ᱞᱮᱫᱼᱟ, ᱚᱱᱠᱟ ᱜᱮ ᱟᱞᱮ ᱦᱚᱸ ᱱᱤᱛᱚᱜ ᱩᱭᱦᱟᱹᱨᱮᱜᱼᱟ ᱞᱮ ᱟᱹᱫᱤᱵᱟᱹᱥᱤ ᱞᱟᱜᱟᱱ ᱡᱟᱦᱟᱱᱟᱜ ᱜᱮ ᱦᱩᱭᱩᱜ, ᱞᱟᱹᱲᱦᱟᱹᱭ ᱠᱟᱛᱮ ᱟᱹᱫᱤᱵᱟᱹᱥᱤᱭᱟᱜ ᱦᱚᱠ ᱟᱨ ᱟᱹᱭᱫᱟᱹᱨᱤ ᱦᱟᱛᱟᱣ ᱞᱟᱜᱟᱱ ᱟᱞᱮ ᱮᱵᱷᱮᱱᱚᱜ ᱦᱩᱭᱩᱜᱼᱟ᱾ ᱚᱱᱟ ᱪᱤᱠᱟᱹ ᱟᱞᱮᱭᱟᱜ ᱢᱮᱱ ᱡᱟᱦᱟᱸ ᱜᱮ ᱠᱟᱹᱯᱤ ᱛᱟᱨᱣᱟᱞᱮ ᱢᱮᱱᱟᱜ, ᱚᱰᱚᱠ ᱠᱟᱛᱮᱫ ᱟᱨ ᱟᱵᱚᱣᱟᱜ ᱟᱹᱫᱤᱵᱟᱹᱥᱤ ᱠᱚ ᱡᱟᱦᱟᱸ ᱠᱚ ᱨᱮᱡᱮᱫ ᱵᱚᱱ, ᱦᱚᱠ ᱟᱹᱭᱫᱟᱹᱨᱤ ᱠᱚ ᱮᱲᱟᱣᱮᱫ ᱵᱚᱱ, ᱟᱵᱚᱣᱟᱜ ᱮᱥᱴᱤ ᱠᱳᱴᱟ ᱨᱮ ᱡᱟᱦᱟᱸ ᱛᱤᱱᱟᱹᱜ ᱢᱮᱱᱟᱜ, ᱚᱱᱟ ᱨᱮᱱᱟᱜ ᱡᱟᱦᱟᱸ ᱞᱮᱠᱟ ᱧᱟᱢᱚᱜ ᱠᱟᱛᱷᱟ, ᱚᱱᱟ ᱡᱮᱢᱚᱱ ᱵᱚᱱ ᱧᱟᱢ, ᱟᱨ ᱵᱟᱠᱚ ᱮᱢᱟ ᱵᱚᱱ ᱠᱷᱟᱱ ᱞᱟᱹᱲᱦᱟᱹᱭ ᱠᱟᱛᱮᱫ ᱟᱨ ᱵᱟᱝᱠᱷᱟᱱ ᱛᱟᱯᱟᱢ ᱠᱟᱛᱮᱫ ᱨᱮᱦᱚᱸ ᱚᱱᱟ ᱫᱚ ᱦᱟᱛᱟᱣ ᱦᱩᱭᱩᱜ ᱜᱮᱭᱟ᱾ ᱚᱱᱟ ᱪᱤᱠᱟᱹ ᱱᱤᱛᱚᱜ ᱟᱹᱞᱤᱧ ᱯᱟᱦᱴᱟ ᱥᱮᱱ ᱠᱷᱚᱱᱟᱜ ᱡᱟ ᱛᱤᱱᱟᱹᱜ ᱜᱮ ᱢᱮᱱᱟᱜ ᱠᱚ ᱟᱹᱫᱤᱵᱟᱹᱥᱤ, ᱡᱷᱚᱛᱚ ᱜᱮ ᱡᱮᱢᱚᱱ ᱱᱚᱣᱟ ᱠᱚ ᱟᱸᱡᱚᱢ ᱠᱟᱛᱮ, ᱧᱮᱞ ᱠᱟᱛᱮ ᱠᱚ ᱪᱮᱸᱜᱷᱟᱜ ᱢᱟ ᱟᱨ 9 ᱟᱜᱚᱥᱴ ᱟᱹᱫᱤᱵᱟᱹᱥᱤ ᱵᱤᱥᱥᱚ ᱫᱤᱵᱚᱥ ᱨᱮ ᱥᱮᱴᱮᱨ ᱠᱚ ᱛᱟᱦᱮᱱ ᱢᱟ ᱟᱨ ᱡᱷᱚᱛᱚ ᱡᱩᱢᱤᱫ ᱠᱟᱛᱮ ᱱᱚᱣᱟ ᱟᱵᱚᱣᱟᱜ ᱦᱚᱠ ᱟᱹᱭᱫᱟᱹᱨᱤ ᱞᱟᱜᱟᱱ ᱞᱟᱹᱲᱦᱟᱹᱭ ᱵᱚᱱ ᱞᱟᱜᱟᱜᱼᱟ᱾ ᱤᱱᱟᱹ ᱠᱚ ᱢᱮᱱ ᱠᱟᱛᱮ ᱜᱮ ᱢᱟ ᱟᱹᱞᱤᱧ ᱱᱚᱰᱮ ᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾